ᱮᱱᱟᱝ ᱨᱮᱞᱤᱧ ᱞᱟᱹᱭᱮᱫ ᱛᱟᱦᱮᱸᱫ, ᱟᱵᱚ ᱢᱟ ᱞᱟᱯᱮᱫ ᱯᱟᱹᱴᱤ, ᱟᱵᱚ ᱢᱟ ᱡᱩᱨᱩᱦᱟᱹᱲ ᱯᱟᱹᱴᱤ᱾ ᱥᱮᱫᱟᱭᱟᱜ ᱠᱟᱛᱷᱟ ᱜᱮᱵᱚᱱ ᱩᱭᱦᱟᱹᱨᱟ, ᱥᱳᱥᱟᱭᱴᱤ ᱡᱩᱫᱤᱧ ᱜᱚᱲᱚᱣᱟᱹᱧ ᱠᱟᱱᱟ, ᱥᱳᱥᱟᱭᱴᱤ ᱫᱚ ᱤᱧ ᱫᱚ ᱵᱟᱹᱧ ᱜᱚᱲᱚᱣᱟᱭ ᱠᱟᱱᱟ, ᱟᱡ ᱜᱮ ᱜᱚᱲᱚᱣᱟᱹᱧ ᱢᱟ᱾ ᱟᱵᱚ ᱢᱟ ᱟᱸᱥ ᱨᱮᱜᱮ ᱢᱮᱱᱟᱜ ᱵᱚᱱᱟ ᱡᱮ ᱪᱮᱫ ᱠᱚ ᱤᱢᱟᱹᱧᱟ ᱥᱮ ᱵᱟᱠᱚ ᱤᱢᱟᱹᱧᱟ᱾ ᱟᱹᱞᱤᱧᱟᱜ ᱯᱚᱨᱤᱵᱟᱨ ᱜᱮᱞᱤᱧ ᱞᱟᱹᱭᱟ, ᱟᱹᱞᱤᱧ ᱵᱟᱹᱦᱩ, ᱱᱤᱡᱮᱨ ᱯᱷᱮᱢᱤᱞᱤ, ᱱᱤᱡᱮᱨ ᱥᱛᱨᱤ ᱡᱟᱦᱟᱸᱭ ᱠᱞᱟᱥ 9 ᱨᱮ ᱚᱞᱚᱜ ᱠᱟᱱ ᱛᱟᱦᱮᱸᱫ, ᱩᱱᱠᱩ ᱠᱚ ᱵᱟᱯᱞᱟ ᱠᱮᱫᱮᱭᱟ ᱤᱧ ᱥᱟᱶᱛᱮ᱾ ᱩᱱᱤ ᱟᱡ ᱵᱟᱵᱟᱭ ᱢᱮᱛᱟᱭ ᱛᱟᱦᱮᱸᱫ, ᱡᱟᱶᱟᱭ ᱚᱞᱚᱜ ᱯᱟᱲᱦᱟᱣ ᱠᱚᱲᱟ ᱠᱟᱱᱟᱭ, ᱡᱟᱦᱟᱸ ᱛᱤᱥ ᱦᱤᱞᱳᱜ ᱫᱚ ᱢᱤᱫ ᱫᱤᱱ ᱫᱚ ᱢᱮᱴᱨᱤᱠ ᱦᱚᱸᱭ ᱯᱟᱥ ᱦᱚᱪᱚ ᱫᱟᱲᱮᱭᱟᱢᱟ, ᱵᱤᱮ ᱦᱚᱸᱭ ᱯᱟᱥ ᱦᱚᱪᱚ ᱫᱟᱲᱮᱭᱟᱢᱟ᱾ ᱟᱫᱚ ᱚᱱᱠᱟ ᱚᱱᱠᱟᱛᱮ ᱩᱱᱤ ᱢᱮᱴᱨᱤᱠ ᱞᱤᱧ ᱯᱟᱥ ᱦᱚᱪᱚ ᱠᱮᱫᱮᱭᱟ, ᱤᱱᱴᱟᱨ ᱞᱤᱧ ᱯᱟᱥ ᱦᱚᱪᱚ ᱠᱮᱫᱮᱭᱟ᱾ ᱡᱚᱠᱷᱚᱱ ᱤᱱᱴᱟᱨ ᱞᱤᱧ ᱯᱟᱥ ᱦᱚᱪᱚ ᱠᱮᱫᱮᱭᱟ, ᱟᱡ ᱵᱟᱵᱟ ᱠᱟᱛᱷᱟᱭ ᱞᱟᱹᱭ ᱠᱮᱫᱟ, ᱢᱮᱱᱫᱟᱭ, ᱤᱧ ᱵᱟᱵᱟᱭ ᱞᱟᱹᱭ ᱞᱮᱫ ᱛᱟᱦᱮᱸᱫ, ᱡᱟᱶᱟᱭ ᱚᱞᱚᱜ ᱯᱟᱲᱦᱟᱣᱤᱡ ᱠᱟᱱᱟᱭ, ᱟᱢ ᱦᱚᱸ ᱢᱤᱫ ᱫᱤᱱ ᱫᱚᱭ ᱚᱞ ᱯᱟᱲᱦᱟᱣ ᱢᱮᱭᱟ, ᱨᱟᱹᱥᱠᱟᱹ ᱨᱮᱜᱮ ᱛᱟᱦᱮᱱ ᱢᱮ᱾ ᱟᱹᱞᱤᱧ ᱨᱮᱱ ᱜᱤᱫᱽᱨᱟᱹ ᱠᱳᱣᱟᱞᱤᱯᱷᱟᱭᱮᱰ ᱥᱮ ᱠᱳᱣᱟᱞᱤᱯᱷᱟᱭᱮᱰ, ᱮᱠ ᱥᱮ ᱮᱠ ᱜᱤᱫᱽᱨᱟᱹ, ᱵᱨᱤᱞᱤᱭᱮᱱᱴ ᱜᱤᱫᱽᱨᱟᱹ, ᱥᱠᱚᱞᱟᱨ ᱜᱤᱫᱽᱨᱟᱹ, ᱡᱚᱛᱚ ᱞᱤᱧ ᱵᱮᱱᱟᱣ ᱠᱮᱫ ᱠᱚᱣᱟ᱾ ᱟᱫᱚ ᱡᱟᱠ ᱜᱮ ᱠᱚᱯᱟᱲ ᱜᱩᱱ ᱛᱮ ᱦᱚᱭᱛᱳ ᱚᱱᱠᱟᱱ ᱯᱚᱡᱤᱥᱚᱱ ᱵᱟᱠᱚ ᱧᱟᱢ ᱞᱮᱫᱟ, ᱮᱱᱨᱮᱦᱚᱸ ᱵᱷᱟᱹᱜᱤ ᱯᱚᱡᱤᱥᱚᱱ ᱨᱮᱜᱮ ᱢᱮᱱᱟᱜ ᱠᱚᱣᱟ᱾ ᱢᱤᱫᱴᱤᱡ ᱟᱹᱞᱤᱧ ᱥᱟᱞᱟᱜ ᱢᱮᱱᱟᱭᱟ, ᱩᱱᱤ ᱫᱚ ᱟᱹᱞᱤᱧ ᱮ ᱫᱮᱠᱷᱵᱷᱟᱞᱮᱫ ᱞᱤᱧᱟ, ᱠᱷᱟᱥ ᱠᱷᱟᱢᱟᱨᱮ ᱧᱮᱞᱮᱫ, ᱪᱟᱥ ᱠᱷᱟᱢᱟᱨᱮ ᱧᱮᱞᱮᱜᱼᱟ, ᱟᱨ ᱚᱲᱟᱜ ᱫᱩᱣᱟᱹᱨᱮ ᱧᱮᱞᱮᱜᱼᱟ, ᱥᱟᱢᱵᱲᱟᱣᱮᱜᱼᱟᱭ᱾ ᱜᱟᱹᱰᱤ ᱠᱚᱞᱤᱧ ᱠᱤᱨᱤᱧ ᱟᱠᱟᱣᱟᱫᱮᱭᱟ, ᱡᱮᱛᱮᱭᱟᱜ ᱚᱱᱟ ᱠᱚᱭ ᱥᱟᱢᱵᱲᱟᱣᱮᱜᱼᱟ, ᱟᱨ ᱡᱟᱦᱟᱸ ᱥᱮᱱ ᱪᱟᱞᱟᱜ ᱨᱮᱭᱟᱜ ᱦᱩᱭᱩᱜᱼᱟ, ᱩᱱᱤ ᱚᱱᱛᱮ ᱤᱫᱤ ᱞᱤᱧᱟᱭ᱾ ᱛᱚ ᱚᱱᱠᱟ ᱞᱮᱠᱟᱛᱮ ᱵᱮᱜᱚᱨ ᱮᱡᱩᱠᱮᱥᱚᱱ ᱛᱮ ᱟᱵᱚ ᱥᱳᱥᱟᱭᱴᱤ ᱫᱚ ᱵᱟᱵᱚᱱ ᱞᱟᱦᱟ ᱫᱟᱲᱮᱭᱟᱜᱼᱟ᱾ ᱱᱚᱣᱟ ᱜᱮ ᱦᱩᱭᱩᱜ ᱠᱟᱱᱟ ᱟᱥᱚᱞ ᱠᱟᱛᱷᱟ ᱫᱚ᱾ ᱡᱟᱵ ᱛᱟᱠ ᱵᱟᱠᱚ ᱟᱵᱚᱨᱮᱱ ᱚᱞᱚᱜ ᱯᱟᱲᱦᱟᱣ ᱠᱚᱵᱤᱱ ᱧᱮᱞ ᱠᱚᱣᱟ, ᱵᱟᱝ ᱚᱞᱚᱜ ᱯᱟᱲᱦᱟᱣ ᱠᱚᱵᱤᱱ ᱧᱮᱞ ᱠᱚᱣᱟ, ᱭᱟ ᱪᱮᱫ ᱦᱩᱭᱩᱜᱼᱟ, ᱟᱞᱚᱢ ᱪᱟᱞᱟᱜᱼᱟ ᱥᱠᱩᱞ ᱫᱚ, ᱢᱮᱨᱚᱢ ᱜᱩᱯᱤ ᱠᱚᱢ ᱵᱟᱨᱭᱟᱧ ᱠᱤᱨᱤᱧ ᱟᱢᱟ᱾ ᱪᱤᱠᱟᱹᱛᱮᱵᱚᱱ ᱪᱮᱸᱜᱷᱟ ᱠᱚᱣᱟ? ᱪᱤᱠᱟᱹᱛᱮᱵᱚᱱ ᱪᱮᱸᱜᱷᱟ ᱠᱚᱣᱟ ᱫᱚ, ᱩᱱᱠᱩ ᱫᱚ ᱵᱩᱡᱷᱟᱹᱣ ᱦᱩᱭᱩᱜᱼᱟ᱾ ᱵᱮᱜᱚᱨ ᱵᱩᱡᱷᱟᱹᱣ ᱛᱮ ᱩᱱᱠᱩ ᱴᱷᱮᱱ ᱥᱮᱱᱚᱜ ᱦᱩᱭᱩᱜᱼᱟ, ᱩᱱᱠᱩ ᱴᱷᱮᱱ ᱟᱦᱟᱱ ᱫᱚ ᱧᱮᱞ ᱵᱩᱡᱷᱟᱹᱣ ᱦᱚᱪᱚ ᱦᱩᱭᱩᱜᱼᱟ᱾ ᱱᱚᱝᱠᱟ ᱞᱮᱠᱷᱟᱱ ᱠᱚ ᱱᱚᱝᱠᱟ ᱠᱚ, ᱟᱠᱚ ᱫᱚ ᱪᱤᱠᱟᱹ ᱛᱮᱠᱚ ᱠᱤᱥᱟᱹᱬᱮᱱᱟ, ᱪᱤᱠᱟᱹ ᱛᱮᱠᱚ ᱠᱤᱥᱟᱹᱬᱮᱱᱟ, ᱪᱤᱠᱟᱹ ᱛᱮ ᱚᱲᱟᱜ ᱫᱩᱣᱟᱹᱨ ᱠᱮᱜᱼᱟ? ᱤᱵᱤᱱ ᱵᱟᱵᱤᱱ ᱯᱟᱹᱛᱭᱟᱹᱜᱼᱟ, you are all welcome in my residence. ᱡᱚᱛᱚ ᱦᱚᱲ ᱜᱮᱞᱤᱧ ᱱᱮᱣᱛᱟ ᱯᱮᱭᱟ, ᱟᱹᱞᱤᱧᱟᱜ ᱚᱲᱟᱜ ᱥᱮᱱᱚᱜ ᱯᱮ᱾ ᱠᱚᱢ ᱥᱮ ᱠᱚᱢ ᱡᱟᱦᱟᱱᱟᱜ ᱵᱟᱹᱞᱤᱧ ᱮᱢ ᱫᱟᱲᱮᱭᱟᱜᱼᱟ, ᱢᱤᱫ ᱜᱞᱟᱥ ᱫᱟᱜ ᱫᱚᱞᱤᱧ ᱮᱢ ᱫᱟᱲᱮᱭᱟᱜ ᱜᱮᱭᱟ᱾ ᱧᱮᱞ ᱟᱹᱜᱩᱭᱟᱯᱮ, whatever I have done, what I have done, ᱪᱮᱫ ᱞᱤᱧ ᱪᱤᱠᱟᱹ ᱟᱠᱟᱫ, ᱪᱮᱫ ᱵᱟᱹᱞᱤᱧ ᱪᱤᱠᱟᱹ, ᱟᱨ ᱪᱮᱫ ᱞᱤᱧ ᱪᱤᱠᱟᱹ ᱠᱮᱭᱟ ᱦᱩᱱᱟᱹᱝ, ᱡᱩᱫᱤ ᱟᱹᱞᱤᱧ ᱵᱟᱫᱷᱟ ᱠᱚ ᱵᱟᱹᱞᱤᱧ ᱧᱟᱢ ᱠᱮᱭᱟ ᱦᱩᱱᱟᱹᱝ, ᱟᱹᱞᱤᱧ ᱫᱚ ᱚᱠᱟ ᱨᱮᱞᱤᱧ ᱪᱟᱞᱟᱣ ᱠᱚᱜᱼᱟ, ᱚᱱᱟ ᱫᱚ ᱠᱳᱭ ᱥᱤᱢᱟᱹᱱᱟ ᱵᱟᱹᱱᱩᱜᱼᱟ᱾ ᱚᱛᱚᱮᱵ ᱚᱞᱚᱜ ᱯᱟᱲᱦᱟᱣ ᱨᱮ ᱩᱱᱟᱹᱜ ᱫᱟᱲᱮ ᱢᱮᱱᱟᱜᱼᱟ, ᱚᱞ ᱨᱮ ᱩᱱᱟᱹᱜ ᱜᱮ ᱫᱟᱲᱮ ᱢᱮᱱᱟᱜᱼᱟ, ᱠᱚᱞᱚᱢ ᱨᱮ ᱩᱱᱟᱹᱜ ᱜᱮ ᱫᱟᱲᱮ ᱢᱮᱱᱟᱜᱼᱟ, ᱟᱞᱟᱝ ᱨᱮ ᱩᱱᱟᱹᱜ ᱜᱮ ᱫᱟᱲᱮ ᱢᱮᱱᱟᱜᱼᱟ, ᱟᱞᱟᱝ ᱛᱮᱜᱮ ᱩᱱᱠᱩ ᱠᱚ ᱨᱚᱲ ᱠᱟᱱᱟ᱾ ᱠᱟᱱᱴᱟ ᱨᱮ ᱩᱱᱟᱹᱜ ᱫᱟᱲᱮ ᱢᱮᱱᱟᱜᱼᱟ, ᱡᱟᱦᱟᱸᱭ ᱠᱟᱱᱴᱟ ᱨᱮ ᱫᱟᱲᱮ ᱢᱮᱱᱟᱜᱼᱟ, ᱩᱱᱤ ᱥᱮᱨᱮᱧᱮ ᱪᱮᱫᱚᱜ ᱠᱟᱱᱟ, ᱨᱩᱭ ᱪᱮᱫᱚᱜ ᱠᱟᱱᱟ᱾ ᱠᱚᱞᱚᱢ ᱨᱮ ᱡᱟᱦᱟᱸᱭ ᱩᱠᱤᱞᱟᱹᱛᱤ ᱵᱮᱱᱟᱜ ᱠᱟᱱᱟ, ᱵᱮᱨᱤᱥᱴᱟᱨ ᱵᱮᱱᱟᱜ ᱠᱟᱱᱟ, IAS ᱚᱯᱷᱤᱥᱟᱨᱮ ᱵᱮᱱᱟᱜ ᱠᱟᱱᱟ, ᱠᱚᱞᱚᱢ ᱨᱮ ᱩᱱᱟᱹᱜ ᱫᱟᱲᱮ ᱢᱮᱱᱟᱜᱼᱟ᱾ ᱚᱱᱠᱟ ᱞᱮᱠᱟᱛᱮ ᱡᱚᱛᱚ ᱦᱚᱲ ᱜᱮ ᱡᱟᱦᱟᱸ ᱛᱤᱱᱟᱹᱜ ᱜᱮ ᱮᱡᱩᱠᱮᱥᱚᱱ ᱯᱟᱦᱴᱟ ᱜᱮ ᱢᱚᱴᱟᱢᱩᱴᱤ ᱥᱚᱨᱴ ᱢᱟᱪᱷᱟ ᱛᱮᱧ ᱞᱟᱹᱭ ᱟᱯᱮ ᱠᱟᱱᱟ, ᱟᱨᱦᱚᱸ ᱢᱮᱱᱟᱜ ᱵᱚᱱᱟ, ᱡᱚᱛᱚ ᱦᱚᱲ ᱵᱚᱱ ᱞᱟᱹᱭᱟ᱾ ᱚᱞᱚᱜ ᱯᱟᱲᱦᱟᱣ ᱫᱚ ᱮᱠᱫᱚᱢ ᱡᱚᱨᱩᱨᱤ ᱠᱟᱱᱟ, ᱢᱟᱥᱴ᱾ ᱵᱤᱱᱟᱹ ᱚᱞᱚᱜ ᱯᱟᱲᱦᱟᱣ ᱛᱮ ᱟᱵᱚ ᱫᱤᱥᱚᱢ ᱵᱟᱵᱚᱱ ᱵᱟᱧᱪᱟᱣ ᱫᱟᱲᱮᱭᱟᱜᱼᱟ, ᱵᱟᱵᱚᱱ ᱥᱟᱢᱵᱲᱟᱣ ᱫᱟᱲᱮᱭᱟᱜᱼᱟ᱾ ᱟᱵᱚ ᱠᱚ ᱞᱟᱜᱟ ᱵᱚᱱᱟ᱾ आप जंगल में थे, आप बुरु में थे, आप पहाड़ में थे, आप चले जाइए उसमें। ᱛᱮᱦᱮᱧ ᱞᱩᱜᱩ ᱵᱩᱨᱩ ᱨᱮᱭᱟᱜ ᱚᱵᱚᱥᱛᱷᱟ ᱪᱮᱫ ᱪᱤᱠᱟᱹ ᱠᱟᱱᱟ? ᱩᱱᱠᱩ ᱡᱚᱭᱱ ᱠᱚᱠᱚ ᱦᱮᱡ ᱠᱟᱛᱮ ᱚᱱᱟ ᱠᱚ ᱦᱟᱛᱟᱣᱮᱫᱼᱟ ᱠᱚ᱾ ᱟᱵᱚ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ, ᱡᱮᱦᱮᱛᱩ ᱤᱭᱩᱱᱤᱴᱤ ᱵᱟᱹᱱᱩᱜ ᱟᱱᱟ᱾ ᱮᱱᱟᱝ ᱨᱮᱞᱤᱧ ᱞᱟᱹᱭᱮᱫ ᱛᱟᱦᱮᱸᱫ, ᱟᱵᱚ ᱢᱟ ᱞᱟᱯᱮᱫ ᱯᱟᱹᱴᱤ, ᱟᱵᱚ ᱢᱟ ᱡᱩᱨᱩᱦᱟᱹᱲ ᱯᱟᱹᱴᱤ, ᱥᱮᱫᱟᱭᱟᱜ ᱠᱟᱛᱷᱟ ᱜᱮᱵᱚᱱ ᱩᱭᱦᱟᱹᱨ ᱟᱠᱟᱫ᱾ ᱱᱤᱛ ᱦᱚᱸ ᱰᱟᱝᱨᱤ ᱡᱤᱞ ᱠᱚ ᱥᱤᱲᱟᱹᱭᱮᱫ ᱜᱮᱭᱟ᱾ ᱛᱮᱦᱮᱧ ᱱᱚᱝᱠᱟ ᱱᱚᱝᱠᱟ ᱟᱹᱛᱩ ᱢᱮᱱᱟᱜᱼᱟ, ᱡᱟᱦᱟᱸ ᱨᱮ ᱵᱟᱹᱛᱤ ᱵᱟᱝ ᱡᱩᱞᱩᱜ ᱠᱟᱱᱟ᱾ After 76 years, after independence of 55 years, 60 years, ᱡᱟᱦᱟᱸ ᱨᱮ ᱵᱟᱹᱛᱤ ᱵᱟᱭ ᱡᱩᱞᱩᱜ ᱠᱟᱱᱟ᱾ ᱢᱤᱢᱤᱫᱴᱟᱝ ᱟᱹᱛᱩ ᱨᱮ ᱫᱩᱢᱠᱟ ᱵᱤᱱ ᱪᱟᱞᱟᱣ ᱞᱮᱱᱠᱷᱟᱱ ᱵᱟᱹᱛᱤ ᱵᱟᱭ ᱡᱩᱞᱩᱜ ᱠᱟᱱᱟ᱾ They are remaining in darkness. ᱩᱱᱠᱩ ᱧᱩᱛᱟᱹᱛ ᱨᱮᱜᱮ ᱢᱮᱱᱟᱜ ᱠᱚᱣᱟ᱾ ᱛᱟᱦᱞᱮ ᱩᱱᱠᱩ ᱦᱚᱲ ᱪᱮᱫ ᱞᱮᱠᱟ ᱨᱮ ᱢᱮᱱᱟᱜ ᱠᱚᱣᱟ? ᱩᱱᱠᱩ ᱢᱟᱨᱥᱟᱞ ᱨᱮ ᱪᱮᱫ ᱞᱮᱠᱟ ᱨᱮᱵᱚᱱ ᱟᱹᱜᱩ ᱠᱚᱣᱟ? ᱩᱱᱠᱩ ᱫᱚ ᱱᱤᱡᱮᱨᱟᱜ ᱠᱩᱨᱩᱢᱩᱴᱩ ᱦᱚᱸ ᱫᱚᱨᱠᱟᱨ ᱠᱟᱱᱟ᱾ ᱡᱟᱦᱟᱸᱭ ᱥᱳᱥᱟᱭᱴᱤ ᱡᱩᱫᱤ ᱤᱧ ᱜᱚᱲᱚᱣᱟᱹᱧ ᱠᱟᱱᱟ, ᱥᱳᱥᱟᱭᱴᱤ ᱫᱚ ᱤᱧ ᱫᱚ ᱵᱟᱹᱧ ᱜᱚᱲᱚᱣᱟᱭ ᱠᱟᱱᱟ, ᱟᱡ ᱜᱮ ᱜᱚᱲᱚᱣᱟᱹᱧ ᱢᱟ᱾ ᱟᱵᱚ ᱢᱟ ᱟᱸᱥ ᱨᱮᱜᱮ ᱢᱮᱱᱟᱜ ᱵᱚᱱᱟ ᱡᱮ ᱪᱮᱫ ᱠᱚ ᱤᱢᱟᱹᱧᱟ ᱥᱮ ᱵᱟᱠᱚ ᱤᱢᱟᱹᱧᱟ᱾ ᱡᱟᱦᱟᱸᱭ ᱯᱮᱲᱟ ᱚᱲᱟᱜ ᱮᱢ ᱪᱟᱞᱟᱣ ᱞᱮᱱᱠᱷᱟᱱ, ᱪᱮᱫ ᱠᱚ ᱮᱢᱟᱫ ᱢᱮᱭᱟ, ᱪᱮᱫ ᱠᱚ ᱡᱚᱢ ᱦᱚᱪᱚ ᱠᱮᱫ ᱢᱮᱭᱟ? ᱟᱵᱚ ᱢᱟ ᱧᱩ ᱟᱨ ᱡᱚᱢ ᱚᱱᱟ ᱪᱮᱛᱟᱱ ᱨᱮᱜᱮ ᱦᱩᱭᱩᱜᱼᱟ᱾ ᱛᱮᱦᱮᱧ ᱟᱞᱮ ᱟᱹᱛᱩ ᱫᱤᱥᱚᱢ ᱨᱮ ᱵᱚᱨᱦᱟᱜᱟᱹᱲᱤᱭᱟᱹ ᱯᱚᱧᱪᱟᱭᱮᱛ ᱵᱤᱱ ᱪᱟᱞᱟᱣ ᱞᱮᱱᱠᱷᱟᱱ, ᱱᱚᱜᱼᱚᱭ ᱡᱟᱦᱟᱸ ᱛᱤᱱᱟᱹᱜ ᱦᱟᱯᱲᱟᱢ ᱠᱚ, ᱦᱟᱲᱟᱢ ᱠᱚᱠᱚ ᱡᱟᱣᱨᱟ ᱟᱠᱟᱱᱟ, ᱟᱞᱮ ᱫᱚ, ᱟᱞᱮ ᱟᱹᱛᱩ, ᱚᱱᱟ ᱟᱞᱮᱭᱟᱜ ᱯᱚᱧᱪᱟᱭᱮᱛ ᱨᱮᱫᱚ ᱵᱟᱹᱵᱤᱱ ᱧᱟᱢ ᱠᱚᱣᱟ᱾ ᱵᱚᱨᱦᱟᱜᱟᱹᱲᱤᱭᱟᱹ ᱯᱚᱧᱪᱟᱭᱮᱛ ᱨᱮᱱ ᱢᱩᱠᱷᱤᱭᱟᱹ ᱦᱮᱡ ᱟᱠᱟᱱᱟ, ᱢᱟᱹᱡᱷᱤ ᱦᱟᱲᱟᱢ ᱦᱮᱡ ᱟᱠᱟᱱᱟ, ᱩᱱᱠᱩ ᱠᱚᱵᱤᱱ ᱠᱩᱞᱤ ᱫᱟᱲᱮ ᱠᱚᱣᱟ᱾ ᱠᱷᱟᱹᱞᱤ ᱪᱮᱝᱱᱟ, ᱪᱮᱝᱱᱟ ᱤᱡ ᱢᱟᱹᱡᱷᱤ, ᱪᱮᱝᱱᱟ ᱤᱡ ᱜᱚᱰᱮᱛ, ᱪᱮᱝᱱᱟ ᱤᱡ ᱯᱟᱨᱟᱱᱤᱠ᱾ ᱪᱮᱫ ᱪᱮᱝᱱᱟ ᱫᱚ ᱪᱮᱫ ᱮ ᱪᱤᱠᱟᱹᱭᱟ? ᱪᱮᱝᱱᱟ ᱫᱚ ᱪᱮᱫ ᱮ ᱪᱤᱠᱟᱹᱭᱟ? ᱟᱨ ᱠᱩᱲᱤ ᱦᱚᱯᱚᱱ ᱜᱮ ᱢᱮᱱᱟᱜ ᱠᱚᱣᱟ, ᱮᱪᱷᱟᱲᱟ ᱫᱚ ᱵᱟᱵᱤᱱ ᱧᱟᱢ ᱠᱚᱣᱟ᱾ ᱚᱱᱠᱟᱛᱮ ᱩᱱᱠᱩ ᱫᱚ ᱦᱚᱲᱢᱚ ᱪᱮᱛᱟᱱ ᱨᱮᱠᱚ ᱚᱛᱛᱟᱪᱟᱨ ᱠᱮᱜᱼᱟ, ᱦᱟᱺᱰᱤ ᱠᱚ ᱧᱩ ᱠᱮᱜᱼᱟ, ᱯᱟᱹᱨᱣᱟᱹ ᱠᱚ ᱧᱩ ᱠᱮᱜᱼᱟ, ᱡᱚᱛᱚᱣᱟᱜ ᱠᱚ ᱚᱛᱛᱟᱪᱟᱨ ᱠᱮᱜᱼᱟ᱾ ᱛᱮᱦᱮᱧ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱴᱷᱟᱯ ᱠᱟᱱᱟ, ᱟᱠᱚ ᱛᱮᱫ ᱛᱮᱠᱚ ᱴᱷᱟᱯ ᱠᱟᱱᱟ, ᱪᱤᱠᱟᱹᱜ ᱠᱟᱱᱟ ᱠᱚ, ᱩᱱᱠᱩᱣᱟᱜ ᱞᱟᱡ ᱨᱮ ᱡᱟᱭᱜᱟ ᱵᱟᱭ ᱵᱮᱱᱟᱜ ᱢᱟ᱾ ᱞᱟᱹᱭ ᱞᱮᱠᱷᱟᱱ ᱢᱟ ᱟᱹᱰᱤᱜᱟᱱ ᱠᱟᱛᱷᱟ ᱞᱟᱹᱭᱚᱜᱼᱟ, ᱚᱱᱟ ᱠᱚᱫᱚ ᱡᱚᱛᱚ ᱦᱚᱲ ᱜᱮᱵᱚᱱ ᱵᱩᱡᱷᱟᱹᱣᱮᱜᱼᱟ, ᱡᱚᱛᱚ ᱦᱚᱲ ᱢᱟᱱᱮ ᱵᱟᱲᱟᱭ ᱦᱚᱲ ᱠᱟᱱ ᱜᱮᱭᱟ ᱵᱚᱱ᱾ ᱚᱱᱠᱟ ᱞᱮᱠᱟᱛᱮ ᱮᱡᱩᱠᱮᱥᱚᱱ ᱫᱚ ᱢᱟᱥᱴ, ᱮᱡᱩᱠᱮᱥᱚᱱ ᱱᱤᱦᱟᱹᱛ ᱜᱮ ᱫᱚᱨᱠᱟᱨᱟ᱾ ᱡᱟᱦᱟᱸ ᱞᱮᱠᱟᱛᱮ ᱠᱩᱨᱩᱢᱩᱴᱩᱭ, एक पीढ़ी कम से कम एजुकेशन ये करके, तकलीफ करके उसको पढ़ाइए, दूसरा पीढ़ी पे देखिए आप आराम से रहिएगा, वो भी आराम से रहेगा, वो अपना लाइफ बना लेगा, जिंदगी बना लेगा। ᱚᱱᱠᱟ ᱠᱟᱛᱮ ᱤᱱᱟᱹᱜ ᱜᱮᱞᱤᱧ ᱢᱮᱱᱟ, ᱟᱨᱦᱚᱸ ᱢᱮᱱᱟᱜ ᱵᱚᱱᱟ ᱡᱚᱛᱚ ᱦᱚᱲ, ᱢᱟ ᱥᱟᱱᱟᱢ ᱠᱚᱜᱮ ᱡᱚᱦᱟᱨ ᱜᱮ᱾